ᱠᱷᱟᱹᱞᱤ ᱤᱧ ᱫᱚ ᱠᱷᱚᱵᱚᱨ ᱛᱮᱫ ᱞᱟᱹᱭᱟᱹᱧ ᱯᱮ, ᱡᱟᱦᱟᱸᱧ ᱮᱢ ᱟᱠᱟᱜᱼᱟ ᱚᱱᱟ 50,000 ᱢᱟ ᱛᱚ ᱦᱮᱸ ᱜᱮ, ᱵᱟᱹᱠᱤ ᱡᱟᱦᱟᱸ ᱛᱤᱱᱟᱹᱜ ᱩᱱᱠᱤᱱ ᱟᱹᱜᱩ ᱨᱮ ᱠᱷᱚᱨᱪᱟ ᱞᱟᱜᱟᱜᱼᱟ ᱚᱱᱟ ᱠᱚ ᱡᱚᱛᱚ ᱧᱟᱢᱚᱜᱼᱟ᱾ ᱠᱷᱟᱹᱞᱤ ᱡᱚᱛᱚ ᱦᱚᱲ ᱴᱷᱮᱱ ᱱᱮᱦᱚᱨᱚᱜ ᱠᱟᱱᱟ, ᱢᱟᱱᱮ ᱢᱤᱫᱴᱟᱝ ᱜᱤᱫᱽᱨᱟᱹ, 2 ᱵᱚᱪᱷᱚᱨᱤᱡ ᱜᱤᱫᱽᱨᱟᱹ, ᱟᱨ ᱱᱤᱛᱚᱜ ᱪᱮᱫ ᱞᱮᱠᱟ ᱤᱧ ᱯᱚᱨᱤᱥᱛᱷᱤᱛᱤ ᱨᱮ ᱢᱮᱱᱟᱧᱟ ᱚᱱᱟ ᱤᱧ ᱵᱩᱡᱽ ᱫᱟᱲᱮᱭᱟᱜ ᱠᱟᱱᱟ᱾ ᱢᱟᱱᱮ ᱚᱠᱚᱭ ᱦᱚᱸ ᱞᱟᱹᱭᱛᱮ ᱵᱟᱹᱧ ᱵᱩᱡᱷᱟᱹᱣ ᱫᱟᱲᱮᱭᱟᱯᱮ ᱠᱟᱱᱟ᱾ ᱮᱠᱮᱵᱟᱨᱮ᱾ ᱮᱱᱠᱷᱟᱱ ᱠᱟᱹᱴᱤᱡ ᱡᱚᱦᱟᱨ SNB live ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱡᱟᱦᱟᱸ ᱫᱚ ᱱᱤᱛ ᱥᱠᱨᱤᱱ ᱨᱮ ᱢᱤᱫ ᱪᱤᱛᱟᱹᱨ ᱵᱚᱱ ᱧᱮᱞ ᱮᱫᱟ, ᱡᱟᱦᱟᱸ ᱨᱮᱫᱚ ᱚᱞ ᱟᱠᱟᱱᱟ ᱦᱟᱸᱜ, ᱡᱟᱦᱟᱸ ᱱᱤᱛ ᱥᱠᱨᱤᱱ ᱨᱮᱵᱚᱱ ᱧᱮᱞ ᱮᱫᱟ, ᱡᱟᱦᱟᱸ ᱫᱚ ᱢᱤᱥᱤᱝ ᱢᱮᱱᱛᱮ ᱚᱞ ᱟᱠᱟᱱᱟ᱾ ᱚᱱᱟ ᱥᱟᱶᱛᱮ ᱱᱚᱣᱟ ᱦᱚᱸ ᱚᱞ ᱟᱠᱟᱱᱟ ᱡᱮ ᱡᱟᱦᱟᱸᱭ ᱜᱮ ᱱᱩᱠᱤᱱᱮ ᱧᱟᱢ ᱠᱤᱱᱟ, ᱮᱱᱠᱷᱟᱱ ᱩᱱᱤ 50,000 ᱴᱟᱠᱟ ᱢᱤᱫᱴᱟᱝ ᱥᱟᱨᱦᱟᱣ ᱠᱚ ᱮᱢᱟᱭᱟ ᱠᱚ ᱥᱮ 50,000 ᱴᱟᱠᱟ ᱠᱚ ᱮᱢᱟᱭᱟ, ᱱᱚᱝᱠᱟᱱᱟᱜ ᱢᱤᱫᱴᱟᱝ ᱡᱟᱦᱟᱸ ᱫᱚ ᱪᱤᱛᱟᱹᱨ ᱵᱚᱱ ᱧᱮᱞ ᱫᱟᱲᱮᱭᱟᱜ ᱠᱟᱱᱟ᱾ ᱟᱨ ᱱᱚᱣᱟ ᱪᱤᱛᱟᱹᱨ ᱱᱤᱛ ᱵᱷᱟᱭᱨᱟᱞᱚᱜ ᱠᱟᱱᱟ, ᱚᱱᱟ ᱥᱟᱶᱛᱮ ᱢᱤᱫᱴᱟᱝ ᱯᱷᱳᱱ ᱱᱟᱢᱵᱟᱨ ᱢᱮᱱᱟᱜ ᱟᱠᱟᱫᱟ, ᱡᱟᱦᱟᱸ ᱯᱷᱳᱱ ᱱᱟᱢᱵᱟᱨ ᱢᱮᱱᱟᱜ ᱟᱠᱟᱫᱟ ᱦᱟᱸᱜ, ᱩᱱᱤ ᱜᱚᱝᱠᱮ ᱜᱮ ᱱᱤᱛ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫᱮᱭᱟ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞᱮ ᱠᱟᱱᱟ ᱦᱟᱸᱜ᱾ ᱮᱱᱠᱷᱟᱱ ᱩᱱᱤ ᱜᱚᱝᱠᱮ ᱴᱷᱮᱱ ᱠᱷᱚᱱᱟᱜ ᱜᱮ ᱥᱟᱱᱟᱢ ᱞᱮᱠᱟᱱᱟᱜ ᱠᱟᱛᱷᱟ ᱵᱚᱱ ᱵᱟᱲᱟᱭᱟ᱾ ᱚᱡᱚᱭ ᱜᱚᱝᱠᱮ, ᱮᱛᱚᱦᱚᱵ ᱨᱮ ᱱᱟᱥᱮᱱᱟᱜ ᱟᱢᱟᱜ ᱩᱯᱨᱩᱢᱮᱢ ᱮᱢ ᱞᱮᱠᱷᱟᱱ ᱟᱹᱰᱤ ᱱᱟᱯᱟᱭᱚᱜᱼᱟ, ᱚᱱᱟ ᱛᱟᱭᱚᱢ ᱞᱟᱦᱟ ᱥᱮᱱ ᱠᱟᱛᱷᱟ ᱦᱩᱭᱩᱜᱼᱟ᱾ ᱡᱚᱦᱟᱨ ᱜᱮ, ᱤᱧ ᱫᱚ ᱟᱵᱚ ᱵᱟᱝᱜᱟᱞ ᱫᱤᱥᱚᱢ ᱨᱤᱡ ᱠᱟᱱ ᱜᱤᱭᱟᱹᱧ, ᱚᱡᱚᱭ ᱢᱟᱱᱰᱤ, ᱟᱹᱛᱩ ᱟᱛᱱᱟ ᱟᱹᱰᱤ, ᱟᱲᱥᱟ ᱛᱷᱟᱱᱟ, ᱰᱤᱥᱴᱨᱤᱠᱴ ᱯᱩᱨᱩᱞᱤᱭᱟ᱾ ᱮᱠᱟᱞ᱾ ᱦᱳᱭ, ᱡᱟᱦᱟᱸ ᱜᱷᱟᱹᱲᱤᱡ ᱫᱚ ᱧᱮᱞᱚᱜ ᱠᱟᱱᱟ ᱱᱤᱛ ᱥᱳᱥᱟᱞ ᱢᱤᱰᱤᱭᱟ ᱨᱮ ᱡᱟᱦᱟᱸ ᱢᱤᱫᱴᱟᱝ ᱪᱤᱛᱟᱹᱨ ᱵᱷᱟᱭᱨᱟᱞᱚᱜ ᱠᱟᱱᱟ, ᱡᱟᱦᱟᱸ ᱨᱮᱫᱚ ᱢᱤᱫᱴᱟᱝ ᱟᱭᱳ ᱦᱚᱲ ᱢᱮᱱᱟᱜ ᱠᱟᱫᱮᱭᱟ, ᱢᱤᱫᱴᱟᱝ ᱜᱤᱫᱽᱨᱟᱹᱭ ᱦᱮᱢᱮ ᱠᱟᱫᱮᱭᱟ, ᱢᱤᱥᱤᱝ ᱚᱞ ᱢᱮᱱᱟᱜᱼᱟ᱾ ᱚᱱᱟ ᱥᱟᱶᱛᱮ ᱱᱚᱰᱮ ᱱᱚᱣᱟ ᱦᱚᱸ ᱢᱮᱱᱟᱜ ᱠᱟᱫᱟ, ᱡᱟᱦᱟᱸᱭ ᱱᱩᱠᱤᱱ ᱧᱟᱢ ᱠᱟᱛᱮᱫ ᱚᱲᱟᱜ ᱦᱚᱲ ᱴᱷᱮᱱᱮ ᱡᱚᱢᱟ ᱠᱤᱱᱟᱭ, ᱩᱱᱠᱩ ᱠᱷᱟᱹᱛᱤᱨ ᱛᱮ 50,000 ᱴᱟᱠᱟ ᱦᱚᱸ ᱯᱮ ᱮᱢ ᱞᱟᱹᱜᱤᱫ᱾ ᱮᱱᱠᱷᱟᱱ ᱪᱤᱠᱟᱹ ᱞᱮᱠᱟᱛᱮ ᱱᱚᱣᱟ ᱜᱷᱚᱴᱚᱱᱟ, ᱱᱟᱥᱮᱱᱟᱜ ᱞᱟᱹᱭ ᱢᱮ᱾ ᱜᱷᱚᱴᱚᱱᱟ ᱫᱚ ᱱᱚᱝᱠᱟ ᱠᱟᱱᱟ, ᱢᱟᱱᱮ ᱤᱧ ᱫᱩᱧ ᱪᱟᱞᱟᱣ ᱞᱮᱱᱟ, ᱚᱲᱟᱜ ᱤᱧ ᱪᱟᱞᱟᱣ ᱞᱮᱱᱟ, ᱢᱟᱱᱮ ᱤᱧ ᱫᱚ ᱱᱚᱰᱮ ᱜᱮ ᱢᱟᱱᱮ ᱯᱷᱤᱞᱰ ᱢᱮᱱᱮᱡᱟᱨ ᱠᱟᱹᱱᱟᱹᱧ ᱛᱚ, JK group ᱨᱤᱡ, ᱱᱚᱰᱮ ᱵᱮᱝᱜᱟᱞᱳᱨ᱾ ᱮᱱᱠᱷᱟᱱ ᱚᱲᱟᱜ ᱤᱧ ᱪᱟᱞᱟᱣ ᱞᱮᱱᱟ, ᱢᱤᱫᱴᱤᱡ ᱠᱟᱨ ᱦᱟᱛᱟᱣ ᱦᱩᱭ ᱠᱟᱱᱟ ᱛᱚ, ᱟᱫᱚ ᱚᱱᱟ ᱵᱟᱠᱷᱨᱟ ᱚᱱᱟ ᱠᱤᱥᱛᱤ ᱵᱟᱨᱮᱛᱮ ᱠᱟᱹᱴᱤᱡ ᱡᱟᱹᱥᱛᱤ ᱦᱮᱡ ᱞᱮᱱᱟ ᱢᱤᱫ ᱢᱟᱹᱦᱱᱟᱹ ᱨᱮᱭᱟᱜ᱾ ᱟᱫᱚ ᱮᱱᱠᱷᱟᱱ ᱚᱱᱟ ᱨᱮᱭᱟᱜ ᱮᱴᱠᱮᱴᱚᱬᱮ ᱵᱮᱯᱟᱨ ᱛᱮ ᱤᱧ ᱫᱩᱧ ᱪᱟᱞᱟᱣ ᱞᱮᱱᱟ᱾ ᱮᱱᱠᱷᱟᱱ ᱟᱪᱟᱱᱚᱠ ᱜᱮᱠᱚ ᱯᱷᱳᱱᱟᱫ ᱤᱧᱟ, ᱢᱟᱱᱮ 6 ᱛᱟᱹᱨᱤᱠᱷ ᱨᱮ, ᱢᱟᱱᱮ ᱩᱱᱠᱤᱱ, ᱢᱟᱱᱮ ᱤᱧᱤᱧ ᱪᱟᱞᱟᱣ ᱞᱮᱱᱟ 22 ᱛᱟᱹᱨᱤᱠᱷ, 22 ᱛᱟᱹᱨᱤᱠᱷ ᱨᱮ ᱯᱷᱞᱟᱭᱤᱴ ᱛᱟᱦᱮᱸ ᱞᱮᱱ ᱛᱤᱧᱟ, 22 ᱛᱟᱹᱨᱤᱠᱷ ᱤᱧ ᱪᱟᱞᱟᱣ ᱞᱮᱱᱟ᱾ ᱮᱱᱠᱷᱟᱱ ᱤᱧᱟᱹᱜ ᱴᱷᱤᱠ ᱞᱮᱠᱟ ᱢᱟᱱᱮ 2 ᱥᱚᱯᱛᱟ ᱞᱮᱠᱟᱧ ᱛᱟᱦᱮᱸ ᱞᱮᱱᱟ ᱚᱲᱟᱜ ᱨᱮ᱾ ᱢᱟᱱᱮ ᱟᱯᱱᱟᱨᱟᱜ ᱚᱱᱟ ᱠᱟᱹᱢᱤ ᱫᱤᱠ ᱫᱤᱭᱮ ᱛᱮ᱾ ᱮᱱᱠᱷᱟᱱ ᱛᱟᱯᱚᱨᱮ ᱤᱧᱟᱹᱜ 6 ᱛᱟᱹᱨᱤᱠᱷ ᱨᱮ ᱡᱮ ᱱᱚᱝᱠᱟ ᱠᱚ ᱞᱟᱹᱭ ᱟᱹᱫᱤᱧᱟ, ᱢᱟᱱᱮ 6 ᱛᱟᱹᱨᱤᱠᱷ ᱫᱚ ᱦᱟᱸᱜ ᱵᱟᱝ ᱠᱚ ᱞᱟᱹᱭ ᱟᱠᱟᱫᱤᱧᱟ᱾ ᱱᱚᱰᱮ ᱟᱞᱮ ᱫᱚ ᱢᱟᱱᱮ ᱡᱟᱦᱟᱸ ᱠᱣᱟᱴᱟᱨ ᱞᱮ ᱛᱟᱦᱮᱱᱟ, ᱚᱸᱰᱮ ᱫᱚ ᱦᱟᱸᱜ ᱢᱟᱱᱮ ᱩᱱᱠᱩ ᱫᱚᱠᱚ ᱞᱟᱹᱭ ᱟᱹᱫᱤᱧᱟ 7 ᱛᱟᱹᱨᱤᱠᱷ ᱞᱮᱠᱟ᱾ ᱢᱟᱱᱮ ᱨᱚᱵᱤᱵᱟᱨ ᱫᱤᱱ 6 ᱛᱟᱹᱨᱤᱠᱷ ᱛᱟᱦᱮᱸ ᱞᱮᱱᱟ ᱛᱚ, ᱟᱫᱚ ᱠᱚ ᱞᱟᱹᱭᱮᱫᱼᱟ ᱠᱤ ᱦᱚᱭᱛᱳ ᱠᱤᱱ ᱪᱟᱞᱟᱣ ᱟᱠᱟᱱᱟ, ᱫᱤᱱᱟᱹᱢ ᱜᱮ ᱥᱮᱛᱟᱜ ᱛᱚᱣᱟ ᱠᱤᱨᱤᱧ ᱢᱟᱠᱚ ᱪᱟᱞᱟᱜ ᱜᱮᱭᱟ᱾ ᱟᱫᱚ ᱦᱚᱭᱛᱳ ᱢᱮᱱᱮᱫᱼᱟ ᱠᱤᱱ ᱠᱤ ᱛᱚᱣᱟ ᱠᱤᱨᱤᱧ ᱠᱤᱱ ᱪᱟᱞᱟᱣ ᱟᱠᱟᱱᱟ, ᱡᱚᱠᱷᱚᱱ ᱤᱱᱟᱹ ᱫᱤᱱ ᱦᱚᱸ ᱵᱟᱝᱠᱤᱱ ᱦᱮᱡ ᱞᱮᱱᱟ᱾ ᱟᱫᱚ ᱱᱚᱰᱮ ᱜᱮ ᱦᱟᱸᱜ ᱢᱟᱱᱮ ᱟᱹᱞᱤᱧ ᱡᱟᱦᱟᱸ ᱴᱷᱮᱡ ᱞᱤᱧ ᱰᱤᱭᱩᱴᱤᱭᱟ, ᱚᱱᱟ ᱯᱷᱮᱠᱴᱨᱤ ᱨᱮᱜᱮ ᱟᱡ ᱫᱟᱫᱟ ᱛᱟᱹᱠᱤᱱ ᱢᱮᱱᱟᱜ ᱠᱤᱱᱟ, ᱟᱡ ᱦᱚᱯᱚᱱ ᱵᱟᱨᱤᱡ ᱠᱚᱲᱟ ᱛᱟᱹᱠᱤᱱ᱾ ᱮᱱᱠᱷᱟᱱ ᱟᱫᱚ ᱠᱚ ᱞᱟᱹᱭᱮᱫᱼᱟ ᱠᱤ ᱡᱮᱱ ᱩᱱᱠᱩ ᱡᱟᱦᱟᱸᱭ ᱯᱷᱞᱮᱴ ᱨᱮᱞᱮ ᱛᱟᱦᱮᱱᱟ, ᱩᱱᱠᱩ ᱠᱚ ᱞᱟᱹᱭᱮᱫᱼᱟ ᱠᱤ ᱡᱮᱱ ᱦᱚᱭᱛᱳ ᱚᱸᱰᱮ ᱠᱤᱱ ᱛᱟᱦᱮᱸ ᱟᱠᱟᱱᱟ᱾ ᱟᱫᱚ ᱮᱱᱠᱷᱟᱱ ᱚᱸᱰᱮ ᱦᱚᱸ ᱞᱟᱹᱭᱮᱫᱼᱟ ᱠᱚ ᱵᱟᱝ᱾ ᱮᱱᱠᱷᱟᱱ ᱤᱧ ᱫᱚ 7 ᱛᱟᱹᱨᱤᱠᱷ ᱨᱮᱠᱚ ᱯᱷᱳᱱ ᱟᱹᱫᱤᱧᱟ ᱡᱮ ᱱᱚᱝᱠᱟ ᱚᱱᱠᱟ ᱟᱢᱨᱤᱡ ᱮᱨᱟ ᱟᱨ ᱜᱤᱫᱽᱨᱟᱹ ᱫᱚ ᱵᱟᱹᱱᱩᱜ ᱠᱤᱱᱟ᱾ ᱟᱫᱚᱧ ᱢᱮᱱᱮᱫᱼᱟ, ᱵᱟᱹᱱᱩᱜ ᱠᱤᱱᱟ ᱢᱟᱱᱮ ᱚᱠᱟ ᱠᱤᱱ ᱪᱟᱞᱟᱣ ᱮᱱᱟ? ᱮᱱᱠᱷᱟᱡ ᱫᱚ ᱱᱩᱭ ᱡᱟᱦᱟᱸᱭ ᱵᱟᱦᱚᱧᱦᱟᱨᱤᱧ ᱛᱟᱭ, ᱟᱡ ᱦᱚᱯᱚᱱ ᱵᱟᱨᱤᱡ ᱠᱚᱲᱟ, ᱩᱱᱤᱧ ᱯᱷᱳᱱ ᱟᱫᱮᱭᱟ, ᱢᱮᱱᱮᱫ ᱟᱹᱧ, ᱚᱸᱰᱮ ᱠᱤᱱ ᱪᱟᱞᱟᱣ ᱟᱠᱟᱱᱟ ᱪᱮ ᱵᱷᱟᱹᱜᱽᱱᱟᱹ ᱛᱟᱹᱠᱤᱱ? ᱟᱫᱚᱭ ᱢᱮᱱᱮᱫᱼᱟ, ᱵᱟᱝ ᱜᱮ, ᱵᱟᱝ ᱠᱤᱱ ᱦᱮᱡᱼᱟ᱾ ᱮᱱᱠᱷᱟᱱ ᱪᱟᱞᱟᱣ ᱮᱱᱟ ᱠᱤᱱ ᱚᱠᱟᱨᱮ? ᱟᱨ ᱱᱚᱣᱟ ᱥᱩᱨ ᱯᱟᱠᱷᱨᱮ ᱨᱮᱠᱚ ᱛᱟᱦᱮᱱᱟ ᱦᱟᱛᱚᱢ ᱛᱟᱠᱚ᱾ ᱟᱫᱚ ᱩᱱᱠᱩ ᱴᱷᱮᱱ ᱦᱚᱸ ᱯᱷᱳᱱ ᱦᱩᱭᱮᱱᱟ, ᱚᱸᱰᱮ ᱠᱷᱚᱡ ᱜᱮ, ᱚᱲᱟᱜ ᱠᱷᱚᱡ ᱜᱤᱧ ᱯᱷᱳᱱᱮᱫᱼᱟ᱾ ᱟᱪᱪᱷᱟ, ᱱᱚᱣᱟ ᱫᱚ ᱚᱠᱟ ᱛᱟᱹᱨᱤᱠᱟᱜ ᱜᱷᱚᱴᱚᱱᱟ ᱠᱟᱱᱟ? ᱱᱚᱣᱟ ᱫᱚ ᱢᱟᱱᱮ 6 ᱛᱟᱹᱨᱤᱠᱷ ᱨᱮᱭᱟᱜ ᱠᱟᱱᱟ᱾ ᱥᱮᱛᱟᱜ 7 ᱵᱟᱡᱮ ᱞᱮᱠᱟ ᱢᱮᱱᱮᱫᱼᱟ ᱠᱤᱱ ᱚᱰᱚᱠ ᱠᱟᱱᱟ ᱠᱚ᱾ ᱢᱟᱱᱮ ᱮᱱᱠᱷᱟᱱ ᱟᱫᱚ ᱤᱧ ᱫᱩᱧ ᱯᱷᱳᱱ ᱠᱮᱜᱼᱟ, ᱩᱱᱠᱩ ᱦᱟᱛᱚᱢ ᱛᱟᱠᱚ ᱱᱚᱣᱟ ᱥᱩᱨ ᱨᱮᱜᱮ ᱠᱚ ᱛᱟᱦᱮᱱᱟ, ᱩᱱᱠᱩ ᱴᱷᱮᱱ ᱤᱧ ᱯᱷᱳᱱ ᱠᱮᱜᱼᱟ, ᱩᱱᱠᱩᱧ ᱠᱩᱞᱤ ᱵᱟᱲᱟ ᱠᱮᱫ ᱠᱚᱣᱟ, ᱢᱮᱱᱮᱫ ᱤᱧ, ᱵᱟᱹᱦᱩ ᱛᱟᱹᱠᱤᱱ ᱚᱸᱰᱮ ᱠᱤᱱ ᱪᱟᱞᱟᱣ ᱟᱠᱟᱱᱟ ᱪᱮ? ᱩᱠᱩᱨ ᱵᱟᱝ ᱛᱚ᱾ ᱱᱤᱱ ᱫᱟᱨᱟ ᱫᱚᱠᱤᱱ ᱦᱮᱡ ᱵᱟᱲᱟᱜᱼᱟ, ᱱᱤᱭᱟᱹ ᱥᱚᱯᱛᱟ ᱫᱚ ᱵᱟᱹᱠᱤᱱ ᱦᱮᱡᱼᱟ᱾ ᱮᱱᱠᱷᱟᱱ ᱟᱫᱚᱧ ᱢᱮᱱᱮᱫᱼᱟ, ᱪᱟᱞᱟᱣ ᱮᱱ ᱠᱷᱟᱡ ᱚᱠᱟ ᱠᱤᱱ ᱪᱟᱞᱟᱣ ᱮᱱᱟ? ᱟᱫᱚᱧ ᱢᱮᱱᱮᱫᱼᱟ, ᱦᱳᱭᱛᱳ ᱯᱟᱪᱮᱫ ᱫᱚ ᱦᱟᱛᱚᱢ ᱨᱤᱡ ᱠᱚᱲᱟ ᱜᱤᱫᱽᱨᱟᱹ ᱟᱨ ᱢᱤᱫᱴᱤᱡ ᱱᱚᱛᱮ ᱨᱮᱜᱮ ᱜᱟᱹᱰᱤ ᱪᱟᱹᱞᱩᱭᱟᱭ᱾ ᱟᱫᱚᱧ ᱢᱮᱱᱮᱫᱼᱟ, ᱯᱟᱪᱮᱫ ᱫᱚ ᱚᱸᱰᱮ ᱠᱤᱱ ᱪᱟᱞᱟᱣ ᱟᱠᱟᱱ, ᱦᱳᱭᱛᱳ ᱯᱮᱲᱟ ᱵᱟᱠᱷᱨᱟ᱾ ᱢᱮᱱᱫᱟ, ᱚᱸᱰᱮ ᱧᱮᱞ ᱠᱤᱱ ᱯᱮ᱾ ᱟᱫᱚ ᱵᱟᱨ ᱯᱮ ᱫᱤᱱ ᱠᱚ ᱧᱮᱞ ᱠᱮᱫ ᱠᱤᱱᱟ, ᱵᱟᱝ ᱠᱚ ᱧᱟᱢ ᱞᱮᱫ ᱠᱤᱱᱟ᱾ ᱩᱱᱫᱚ ᱟᱫᱚ ᱤᱧ ᱦᱚᱸ ᱠᱟᱹᱴᱤᱡ ᱮᱴᱟᱜ ᱨᱚᱠᱚᱢᱤᱧ ᱟᱹᱭᱠᱟᱹᱣ ᱠᱮᱜᱼᱟ᱾ ᱚᱲᱟᱜ ᱨᱮᱦᱚᱧ ᱞᱟᱹᱭᱟᱫ ᱠᱚᱣᱟ ᱡᱮ ᱤᱧ ᱱᱚᱝᱠᱟ ᱵᱟᱹᱦᱩ ᱛᱟᱹᱠᱤᱱ ᱵᱟᱹᱠᱤᱱ ᱧᱟᱢᱚᱜ ᱠᱟᱱᱟ, ᱥᱟᱱᱰᱮ ᱦᱤᱞᱳᱜ ᱨᱮᱠᱤᱱ ᱚᱰᱚᱠ ᱠᱟᱱᱟ, ᱛᱚ ᱮᱱᱠᱷᱟᱱ ᱤᱧ ᱫᱩᱧ ᱪᱟᱞᱟᱜᱼᱟ᱾ ᱟᱫᱚ ᱯᱷᱳᱱ ᱢᱟ ᱵᱟᱭ ᱤᱫᱤ ᱟᱠᱟᱫᱼᱟ, ᱟᱭᱟᱜ ᱫᱚ ᱰᱤᱥᱯᱞᱮ ᱵᱟᱹᱲᱤᱡ ᱞᱮᱱᱟ᱾ ᱟᱫᱚ ᱚᱱᱟ ᱰᱤᱥᱯᱞᱮ ᱵᱟᱹᱲᱤᱡ ᱞᱮᱱᱠᱷᱟᱡ ᱢᱮᱱᱟ, ᱯᱷᱳᱱ ᱢᱟ ᱨᱤᱝᱚᱜ ᱠᱟᱱᱟ, ᱵᱟᱠᱚ ᱨᱟᱠᱟᱵᱮᱜᱼᱟ᱾ ᱟᱫᱚ ᱢᱮᱱᱮᱫᱼᱟ ᱠᱚ, ᱩᱱᱤᱭᱟᱜ ᱫᱚ, ᱞᱟᱦᱟ ᱛᱮᱜᱮ ᱞᱟᱹᱭ ᱟᱹᱫᱤᱧ ᱛᱟᱦᱮᱸᱫ ᱡᱮ ᱰᱤᱥᱯᱞᱮ ᱵᱟᱹᱲᱤᱡ ᱟᱠᱟᱱᱟ, ᱵᱟᱭ ᱨᱤᱥᱤᱵᱷᱚᱜ ᱠᱟᱱᱟ ᱵᱮᱥ ᱴᱷᱤᱠ᱾ ᱟᱫᱚ ᱮᱱᱠᱷᱟᱡ ᱫᱚ ᱤᱧ ᱫᱚᱧ ᱢᱮᱱᱟ, ᱴᱷᱤᱠ ᱜᱮᱭᱟ, ᱤᱧ ᱪᱟᱞᱟᱜ ᱠᱟᱹᱱᱟᱹᱧ ᱛᱚ ᱦᱟᱸᱜ, ᱟᱨᱤᱧ ᱵᱮᱱᱟᱣᱟ᱾ ᱟᱫᱚ ᱚᱱᱠᱟ ᱠᱷᱟᱱ, ᱩᱱᱠᱩ ᱟᱵᱚ ᱥᱩᱨ ᱨᱮᱜᱮ ᱠᱚ ᱛᱟᱦᱮᱱᱟ, ᱚᱱᱛᱮ ᱨᱮᱜᱮ, ᱢᱟᱱᱮ ᱟᱞᱮ ᱡᱟᱦᱟᱸ ᱴᱷᱮᱡ ᱯᱷᱞᱮᱴ ᱨᱮ ᱛᱟᱦᱮᱱᱟ, ᱚᱱᱟ ᱥᱩᱨ ᱨᱮᱜᱮ ᱠᱚ, ᱩᱱᱠᱩ ᱠᱚ ᱛᱟᱦᱮᱱᱟ, ᱢᱟᱱᱮ ᱦᱤᱡᱩᱜ ᱥᱮᱱᱚᱜ ᱜᱮᱭᱟ ᱠᱚ᱾ ᱟᱫᱚ ᱩᱱᱠᱩ ᱠᱚ ᱞᱟᱹᱭᱟᱹᱧ ᱠᱟᱱᱟ ᱡᱮ ᱱᱚᱝᱠᱟ ᱚᱱᱠᱟ ᱦᱮᱡ, ᱢᱟᱱᱮ ᱩᱱᱤ ᱫᱚ ᱦᱟᱸᱜ ᱯᱩᱨᱟᱹ ᱰᱤᱴᱮᱞᱥ ᱵᱟᱝ ᱠᱚ ᱞᱟᱹᱭ ᱟᱠᱟᱫᱤᱧᱟ᱾ ᱟᱫᱚ ᱦᱮᱡ ᱠᱟᱛᱮ ᱱᱟᱦᱟᱜ ᱤᱧ ᱫᱚ ᱦᱟᱸᱜ ᱚᱱᱮᱧ ᱟᱠᱵᱟᱠᱟᱣ ᱮᱱᱟ, ᱮᱱᱠᱷᱟᱱ ᱵᱟᱹᱱᱩᱜ ᱠᱤᱱᱟ, ᱵᱟᱨ ᱯᱮ ᱫᱤᱱ ᱠᱚ ᱯᱟᱸᱡᱟᱭᱮᱫ ᱠᱤᱱᱟ, ᱵᱟᱝᱠᱤᱱ ᱧᱟᱢᱚᱜ ᱠᱟᱱᱟ᱾ ᱟᱫᱚ ᱩᱱᱤᱜᱮ ᱢᱤᱫᱴᱟᱝ ᱠᱚᱞᱟᱵᱟᱱ ᱨᱤᱱᱤᱡ ᱠᱚᱲᱟ ᱨᱟᱦᱩᱞ ᱠᱚ ᱢᱮᱛᱟᱭᱟ, ᱟᱞᱮ ᱥᱩᱨ ᱨᱮᱜᱮ ᱛᱟᱦᱮᱱᱟ᱾ ᱟᱫᱚ ᱩᱱᱤᱧ ᱢᱮᱛᱟᱭ ᱠᱟᱱᱟ, ᱮᱠ ᱠᱟᱡᱽ ᱵᱮᱱ, ᱟᱵᱮᱱ ᱫᱚ ᱛᱟᱦᱞᱮ ᱠᱟᱹᱴᱤᱡ ᱚᱱᱟ ᱥᱩᱨ ᱥᱩᱯᱩᱨ ᱠᱚᱨᱮ ᱡᱟᱦᱟᱸ ᱴᱷᱮᱡ ᱚᱸᱰᱮ ᱦᱟᱛᱚᱢ ᱛᱟᱠᱚ ᱠᱚ ᱛᱟᱦᱮᱱᱟ, ᱚᱸᱰᱮ ᱪᱟᱞᱟᱜ ᱵᱤᱱ᱾ ᱮᱵᱟᱨ ᱩᱱᱤ ᱦᱟᱛᱚᱢ ᱨᱤᱱᱤᱡ ᱠᱚᱲᱟ ᱜᱤᱫᱽᱨᱟᱹ ᱛᱟᱦᱮᱱᱟ, ᱚᱸᱰᱮ ᱪᱟᱞᱟᱜ ᱵᱤᱱ᱾ ᱮᱱᱠᱷᱟᱱ ᱯᱟᱪᱮᱫ ᱫᱚ ᱚᱸᱰᱮ ᱠᱤᱱ ᱪᱟᱞᱟᱣ ᱟᱠᱟᱱ᱾ ᱟᱫᱚ ᱮᱱᱠᱷᱟᱱ ᱚᱱᱠᱟ ᱦᱚᱸ ᱵᱟᱝᱟ, ᱚᱸᱰᱮ ᱦᱚᱸᱠᱤᱱ ᱪᱟᱞᱟᱣ ᱮᱱᱟ, ᱚᱸᱰᱮ ᱦᱚᱸ ᱵᱟᱝ᱾ ᱮᱱᱠᱷᱟᱱ ᱟᱹᱞᱤᱧ ᱫᱚᱞᱤᱧ ᱢᱚᱱᱮ ᱠᱮᱜᱼᱟ, ᱩᱦᱩᱜ, ᱛᱟᱦᱞᱮ ᱚᱠᱟ ᱠᱤᱱ ᱪᱟᱞᱟᱣ ᱮᱱᱟ? ᱮᱱᱠᱷᱟᱱ ᱟᱹᱞᱤᱧ ᱫᱚ 11 ᱛᱟᱹᱨᱤᱠᱷ ᱨᱮ ᱯᱷᱞᱟᱭᱤᱴ ᱞᱤᱧ ᱥᱟᱵ ᱠᱮᱜᱼᱟ ᱨᱟᱸᱪᱤ ᱠᱷᱚᱱ᱾ ᱚᱸᱰᱮ ᱯᱷᱞᱟᱭᱤᱴ ᱨᱮ ᱦᱮᱡ ᱠᱟᱛᱮ ᱟᱹᱞᱤᱧ ᱢᱟᱱᱮ ᱪᱤᱱᱛᱟᱹ ᱛᱮᱜᱮ ᱱᱟᱦᱟᱜ ᱚᱱᱟ ᱵᱮᱝᱜᱟᱞᱳᱨ ᱠᱷᱚᱡ ᱞᱤᱧ ᱟᱬᱜᱚ ᱟᱠᱟᱱᱟ, ᱚᱸᱰᱮ ᱠᱷᱚᱡ ᱛᱟᱲᱟᱢ ᱵᱟᱹᱞᱤᱧ ᱫᱟᱲᱮᱭᱟᱜ ᱠᱟᱱᱟ᱾ ᱚᱱᱟ ᱦᱩᱰᱤᱧ ᱜᱤᱫᱽᱨᱟᱹ ᱟᱛᱮᱫ, 2 ᱵᱚᱪᱷᱚᱨ ᱨᱤᱱᱤᱡ ᱜᱤᱫᱽᱨᱟᱹ ᱟᱛᱮᱫ ᱚᱠᱟᱭ ᱪᱟᱞᱟᱣ ᱮᱱᱟ? ᱮᱱᱠᱷᱟᱱ ᱩᱱᱠᱩ ᱡᱟᱦᱟᱸ ᱳᱞᱟ ᱵᱟᱞᱟ, ᱩᱱᱠᱩ ᱟᱹᱞᱤᱧ ᱠᱚ ᱴᱷᱤᱠᱟᱹᱭᱮᱫ ᱞᱤᱧᱟ ᱡᱮ ᱱᱩᱭ ᱦᱚᱭᱛᱳ ᱡᱟᱦᱟᱱᱟᱜ ᱯᱚᱨᱤᱥᱛᱷᱤᱛᱤ ᱨᱮ ᱢᱮᱱᱟᱭᱟ, ᱡᱮ ᱵᱟᱭ ᱛᱟᱲᱟᱢ ᱫᱟᱲᱮᱭᱟᱜ ᱠᱟᱱᱟ, ᱨᱚᱲ ᱦᱚᱸ ᱵᱮᱥ ᱴᱷᱤᱠ ᱵᱟᱭ ᱫᱟᱲᱮᱭᱟᱜ ᱠᱟᱱᱟ᱾ ᱮᱱᱠᱷᱟᱱ ᱩᱱᱠᱩ ᱠᱚ ᱢᱮᱱ ᱠᱮᱜᱼᱟ, "ᱜᱟᱹᱰᱤ ᱫᱚᱨᱠᱟᱨ ᱪᱮ?" ᱟᱫᱚᱧ ᱢᱮᱱᱫᱟ, "ᱦᱮᱸ, ᱜᱟᱹᱰᱤ ᱫᱚᱨᱠᱟᱨᱚᱜᱼᱟ᱾" ᱟᱫᱚ ᱵᱟᱢ ᱞᱟᱹᱭᱮᱜᱼᱟ? ᱟᱫᱚᱧ ᱢᱮᱱᱫᱟ, "ᱵᱟᱝ, ᱠᱟᱹᱴᱤᱡ ᱰᱷᱮᱨ ᱜᱮ ᱚᱥᱩᱵᱤᱫᱷᱟᱧ ᱟᱹᱭᱠᱟᱹᱣᱮᱜᱼᱟ, ᱚᱱᱟ ᱠᱟᱭᱛᱮ ᱢᱮᱛᱟᱭ ᱠᱟᱹᱱᱟᱹᱧ᱾" ᱟᱫᱚ ᱩᱱᱨᱮ ᱡᱟᱦᱟᱸ ᱴᱷᱮᱡ 750 ᱠᱟᱱᱟ, ᱩᱱᱠᱩ ᱦᱚᱸ ᱢᱟᱱᱮ ᱡᱟᱦᱟᱸ ᱴᱷᱮᱡ 750 ᱠᱟᱱᱟ, ᱟᱞᱮ ᱚᱸᱰᱮ ᱮᱭᱟᱨᱯᱳᱨᱴ ᱠᱷᱚᱱ ᱱᱚᱰᱮ ᱡᱟᱦᱟᱸ ᱞᱮ ᱛᱟᱦᱮᱱᱟ, ᱚᱱᱟ ᱥᱟᱣᱫᱚᱱᱟᱞᱤ ᱠᱚ ᱢᱮᱛᱟᱜᱼᱟ᱾ ᱥᱟᱣᱫᱚᱱᱟᱞᱤ ᱛᱷᱟᱱᱟ ᱚᱱᱛᱚᱨᱜᱚᱛᱚ ᱨᱮᱞᱮ ᱛᱟᱦᱮᱱᱟ ᱱᱚᱰᱮ, ᱢᱟᱱᱮ ᱡᱚᱥᱵᱚᱱᱛᱯᱩᱨ ᱠᱷᱚᱱ 20 ᱠᱤᱞᱳᱢᱤᱴᱟᱨ ᱥᱟᱺᱜᱤᱧ, ᱢᱟᱱᱮ ᱪᱤᱠ ᱵᱟᱱᱣᱟᱨᱟ ᱯᱳᱥᱴ ᱠᱟᱱᱟ᱾ ᱦᱮᱸ, ᱱᱚᱣᱟ ᱫᱚ ᱠᱮᱢᱯᱟᱯᱩᱨᱟ ᱵᱷᱤᱞᱮᱡᱽ ᱠᱚ ᱢᱮᱛᱟᱜᱼᱟ᱾ ᱦᱮᱸ, ᱛᱚ ᱮᱱᱠᱷᱟᱱ ᱚᱸᱰᱮ ᱠᱷᱚᱱ ᱡᱚᱠᱷᱚᱱ ᱩᱱᱤ ᱳᱞᱟ ᱵᱟᱞᱟᱭ ᱟᱹᱜᱩ ᱠᱤᱫᱤᱧᱟ, ᱟᱫᱚ ᱩᱱᱤ ᱫᱚᱭ ᱴᱷᱤᱠᱟᱹ ᱠᱮᱜᱼᱟ, ᱦᱚᱨ ᱠᱚᱨᱮ ᱦᱚᱸ ᱠᱩᱞᱤᱧ ᱠᱟᱱ ᱜᱮᱭᱟ, "ᱪᱮᱫ ᱵᱮᱯᱟᱨ ᱠᱟᱱ ᱛᱟᱢᱟ?" ᱟᱫᱚᱧ ᱢᱮᱱᱟ, "ᱪᱮᱫ ᱦᱚᱸ ᱵᱟᱝ", ᱢᱮᱛᱟᱹᱧ ᱠᱟᱹᱱᱟᱹᱧ, "ᱚᱲᱟᱜ ᱛᱮᱫ ᱥᱮᱴᱮᱨ ᱠᱟᱹᱧ ᱢᱮ᱾" ᱟᱫᱚ ᱮᱱᱠᱷᱟᱱ ᱥᱮᱴᱮᱨ ᱠᱟᱛᱮᱧ ᱧᱮᱞ ᱠᱮᱜᱼᱟ, ᱚᱱᱠᱟ ᱜᱮ ᱢᱮᱱᱟᱜᱼᱟ ᱡᱚᱛᱚᱣᱟᱜ᱾ ᱟᱫᱚ ᱩᱱᱫᱚ ᱤᱱᱟᱹ ᱦᱤᱞᱳᱜ ᱫᱚ ᱪᱮᱫ ᱦᱚᱸ ᱵᱟᱹᱧ ᱠᱟᱹᱢᱤ ᱫᱟᱲᱮᱭᱟᱫᱟ᱾ 11 ᱛᱟᱹᱨᱤᱠᱷ ᱨᱮ ᱦᱮᱡ ᱮᱱᱟ, 12 ᱛᱟᱹᱨᱤᱠᱷ ᱨᱮ ᱛᱷᱟᱱᱟᱧ ᱪᱟᱞᱟᱣ ᱮᱱᱟ ᱡᱮ ᱵᱟᱹᱠᱤᱱ ᱧᱟᱢᱚᱜ ᱠᱟᱱᱟ᱾ ᱤᱧ ᱨᱮᱱ ᱜᱟᱛᱮ ᱠᱚᱧ ᱵᱷᱮᱡᱟ ᱞᱮᱫ ᱠᱚᱣᱟ ᱦᱟᱸᱰᱮ ᱱᱟᱰᱮ ᱪᱟᱞᱟᱜ, ᱛᱚ ᱵᱟᱠᱚ ᱧᱟᱢᱚᱜ ᱠᱟᱱᱟ, ᱛᱚᱧ ᱪᱤᱠᱟᱹᱭᱟ? ᱟᱫᱚ ᱛᱷᱟᱱᱟ ᱵᱟᱞᱟ ᱠᱚ ᱞᱟᱹᱭ ᱟᱹᱫᱤᱧᱟ ᱡᱮ ᱟᱨ 2-3 ᱫᱤᱱ ᱨᱤᱥᱟᱨᱪ ᱢᱮᱥᱮ, ᱱᱚᱣᱟ ᱠᱚᱨᱮ ᱟᱯᱮ ᱨᱤᱡ ᱡᱩᱫᱤ ᱚᱱᱛᱮ ᱵᱟᱝᱜᱟᱞ ᱨᱤᱡ ᱢᱮᱱᱟᱜ ᱠᱚᱣᱟ, ᱮᱱᱠᱷᱟᱱ ᱩᱱᱠᱩ ᱴᱷᱮᱱ ᱧᱮᱞ ᱞᱟᱜᱟᱭᱮᱢ᱾ ᱟᱪᱪᱷᱟ, ᱚᱠᱟ ᱛᱷᱟᱱᱟ ᱨᱮᱢ ᱪᱟᱞᱟᱣ ᱞᱮᱱ ᱛᱟᱦᱮᱸᱫ? ᱱᱚᱣᱟ ᱥᱟᱣᱫᱤᱱ ᱟᱞᱤ, ᱚᱱᱟ ᱯᱩᱞᱤᱥ ᱥᱴᱮᱥᱚᱱ ᱠᱚ ᱢᱮᱛᱟᱜᱼᱟ, ᱵᱮᱝᱜᱟᱞᱳᱨ ᱥᱤᱴᱤ ᱨᱮᱜᱮ ᱯᱟᱲᱟᱜᱼᱟ᱾ ᱢᱟᱱᱮ ᱚᱱᱟ ᱛᱷᱟᱱᱟ ᱟᱱᱰᱟᱨ ᱨᱮᱜᱮ ᱟᱫ ᱟᱠᱟᱱᱟᱭ, ᱡᱟᱦᱟᱸ ᱫᱚ ᱵᱮᱝᱜᱟᱞᱳᱨ ᱨᱮᱱᱟᱜ ᱛᱷᱟᱱᱟ ᱟᱱᱰᱟᱨ ᱨᱮᱜᱮ᱾ ᱦᱮᱸ, ᱢᱟᱱᱮ ᱛᱷᱟᱱᱟ ᱠᱷᱚᱱ ᱟᱞᱮ ᱫᱚ 1 ᱠᱤᱞᱳᱢᱤᱴᱟᱨ ᱥᱟᱺᱜᱤᱧ ᱨᱮᱞᱮ ᱛᱟᱦᱮᱱᱟ ᱟᱨ ᱪᱮᱫ ᱪᱚᱝ᱾ ᱟᱫᱚ ᱚᱸᱰᱮ ᱠᱚ ᱢᱮᱛᱟ ᱫᱤᱧᱟ, 12 ᱛᱟᱹᱨᱤᱠᱷ ᱨᱤᱧ ᱪᱟᱞᱟᱣ ᱮᱱᱟ ᱥᱮᱛᱟᱜ ᱵᱮᱲᱟ᱾ ᱛᱚ ᱢᱤᱛᱟᱹᱧ ᱠᱟᱱᱟ ᱠᱚ, 1-2 ᱫᱤᱱ ᱨᱤᱥᱟᱨᱪ ᱢᱮᱥᱮ, ᱯᱟᱥᱮᱡ ᱫᱚ ᱦᱟᱸᱰᱮ ᱱᱟᱰᱮ ᱠᱤᱱ ᱪᱟᱞᱟᱣ ᱟᱠᱟᱱ, ᱟᱯᱮ ᱱᱚᱣᱟ ᱚᱱᱛᱮ ᱨᱤᱡ ᱵᱟᱝᱜᱟᱞ ᱨᱮ ᱡᱟᱦᱟᱸ ᱠᱚᱨᱮ ᱠᱚ ᱛᱟᱦᱮᱱᱟ ᱚᱱᱟ ᱠᱚᱨᱮ᱾ ᱟᱫᱚ ᱤᱧᱟᱹᱜ ᱢᱚᱱᱮ ᱫᱚ ᱵᱟᱝ ᱥᱟᱱᱛᱤ ᱞᱮᱱᱟ᱾ ᱟᱫᱚ ᱚᱸᱰᱮ ᱠᱷᱚᱡ ᱫᱚ ᱵᱟᱹᱧ ᱞᱟᱲᱟᱜ ᱠᱟᱱᱟ᱾ ᱟᱫᱚ ᱠᱚ ᱢᱤᱛᱟᱹᱧ ᱠᱟᱱᱟ, ᱦᱮᱸ ᱛᱚ ᱴᱷᱤᱠ ᱜᱮᱭᱟ, ᱢᱮᱰᱟᱢ ᱮ ᱦᱤᱡᱩᱜ ᱠᱟᱱᱟ ᱦᱟᱸᱜ, ᱢᱮᱱᱫᱟ ᱩᱱᱤ ᱦᱟᱸᱜ ᱠᱚᱢᱯᱞᱮᱱ ᱮ ᱚᱞ ᱛᱟᱢᱟ᱾ ᱟᱫᱚ ᱮᱱᱠᱷᱟᱱ ᱚᱸᱰᱮ ᱦᱚᱸ ᱢᱟᱱᱮ ᱧᱤᱫᱟᱹ 9ᱴᱟ, 9:30ᱴᱟ, 10ᱴᱟ ᱫᱷᱟᱹᱵᱤᱡ ᱫᱩᱲᱩᱵ ᱮᱱᱟ, ᱢᱮᱰᱟᱢ ᱵᱟᱭ ᱦᱮᱡ ᱞᱮᱱᱟ᱾ ᱩᱱ ᱫᱚᱠᱚ ᱢᱤᱛᱟᱹᱧ ᱠᱟᱱᱟ, ᱟᱢ ᱫᱚ ᱪᱟᱞᱟᱜ ᱢᱮ, ᱜᱟᱯᱟ 11ᱴᱟ ᱨᱮᱢ ᱦᱤᱡᱩᱜᱼᱟ, ᱢᱟᱱᱮ ᱨᱚᱵᱤᱵᱟᱨ ᱦᱟᱸᱜ, ᱢᱟᱱᱮ 13 ᱛᱟᱹᱨᱤᱠᱷ ᱨᱚᱵᱤᱵᱟᱨ᱾ ᱮᱱᱠᱷᱟᱱ ᱜᱷᱚᱨᱤᱧ ᱪᱟᱞᱟᱣ ᱮᱱᱟ, ᱚᱨᱮ 13 ᱛᱟᱹᱨᱤᱠᱷ ᱨᱚᱵᱤᱵᱟᱨ ᱨᱮ ᱞᱤᱠᱷᱤᱛᱚ ᱮᱢ ᱦᱩᱭᱱᱟ, ᱞᱤᱠᱷᱤᱛᱚ FIR ᱦᱩᱭᱱᱟ᱾ ᱦᱮᱸ, ᱟᱨ ᱛᱟᱨᱯᱚᱨᱮ ᱚᱱᱟ FIR ᱯᱚᱨᱮ ᱦᱚᱸ ᱯᱷᱳᱴᱳ ᱴᱳᱴᱳ ᱠᱚ ᱠᱚᱭ ᱠᱤᱫᱤᱧᱟ, ᱯᱷᱩᱞ ᱯᱷᱳᱴᱳ, ᱜᱤᱫᱽᱨᱟᱹᱣᱟᱜ ᱦᱚᱸ, ᱟᱡᱨᱮᱱ ᱟᱭᱳᱣᱟᱜ ᱦᱚᱸ, ᱟᱨ ᱯᱟᱥᱯᱳᱨᱴ ᱪᱷᱚᱵᱤ, ᱚᱱᱟ ᱢᱤᱫᱴᱤᱡ ᱠᱟᱛᱮ ᱯᱷᱩᱞ ᱯᱷᱳᱴᱳ, ᱟᱨ ᱚᱱᱟ ᱪᱷᱚ ᱠᱚᱯᱤ ᱠᱟᱛᱮ ᱵᱟᱱᱟᱨ ᱜᱤᱫᱽᱨᱟᱹᱣᱟᱜ ᱦᱚᱸ ᱟᱨ ᱟᱭᱳᱣᱟᱜ ᱦᱚᱸ᱾ ᱮᱱᱠᱷᱟᱱ ᱚᱱᱟᱧ ᱡᱚᱢᱟ ᱠᱮᱜᱼᱟ᱾ ᱟᱫᱚ ᱢᱮᱱᱮᱫ ᱠᱚ ᱛᱟᱦᱚᱞᱮ ᱡᱟᱦᱟᱸ ᱯᱷᱳᱱᱮ ᱤᱭᱩᱡᱮᱫ ᱛᱟᱦᱮᱸᱫ ᱟᱡ, ᱢᱮᱱᱫᱟ ᱚᱱᱟ ᱨᱮᱭᱟᱜ ᱱᱟᱢᱵᱟᱨ, ᱚᱱᱟ ᱨᱮᱭᱟᱜ ᱠᱚᱞ ᱰᱤᱴᱮᱞᱥ ᱚᱰᱚᱠ ᱦᱩᱭᱩᱜᱼᱟ᱾ ᱟᱫᱚ ᱡᱟᱦᱟᱸ ᱤᱧ ᱫᱚᱦᱚ ᱦᱚᱴᱚ ᱟᱫᱮ ᱛᱟᱦᱮᱸᱫ, ᱚᱱᱟ ᱨᱮᱭᱟᱜ ᱫᱚ ᱠᱳᱱᱳ, ᱢᱟᱱᱮ, ᱱᱚᱝᱠᱟ, ᱢᱟᱱᱮ, ᱡᱟᱦᱟᱸᱭ ᱥᱚᱱᱫᱮᱦᱚᱡᱚᱱᱚᱠ, ᱢᱟᱱᱮ, ᱚᱱᱠᱟᱱᱟᱜ ᱫᱚ ᱠᱳᱱᱳ ᱤᱭᱟᱹ ᱵᱟᱝ ᱛᱟᱦᱮᱸ ᱞᱮᱱᱟ᱾ ᱠᱷᱟᱹᱞᱤ ᱠᱚᱞ ᱰᱤᱴᱮᱞᱥ ᱚᱰᱚᱠᱚᱜ ᱠᱟᱱᱟ ᱟᱠᱚ ᱚᱲᱟᱜ ᱨᱮᱭᱟᱜ, ᱟᱡ ᱫᱤᱫᱤ ᱛᱟᱠᱚᱣᱟᱜ, ᱦᱮᱸ, ᱩᱱᱠᱩᱣᱟᱜ ᱜᱮ ᱚᱰᱚᱠᱚᱜ ᱠᱟᱱᱟ᱾ ᱟᱫᱚ ᱩᱱᱠᱩ ᱥᱚᱸᱜᱮ ᱫᱚ ᱪᱮᱫ ᱮᱢ, ᱥᱚᱱᱫᱮᱦᱚ ᱞᱮᱠᱟ ᱫᱚ ᱡᱤᱱᱤᱥ ᱫᱚ ᱵᱟᱭ ᱜᱟᱱᱚᱜᱼᱟ᱾ ᱟᱨ ᱞᱟᱹᱭᱟᱹᱧ ᱠᱟᱱᱟ ᱠᱚ ᱱᱩᱠᱩ ᱡᱟᱦᱟᱸᱭ ᱠᱚ ᱛᱟᱦᱮᱸ ᱞᱮᱱᱟ, ᱟᱨᱚ ᱟᱞᱮᱭᱟᱜ ᱯᱷᱞᱟᱴ ᱨᱮᱠᱚ ᱛᱟᱦᱮᱱᱟ ᱪᱮᱛᱟᱱ ᱠᱚᱨᱮ, ᱞᱟᱹᱭᱮᱫᱼᱟ ᱠᱚ ᱡᱮ ᱡᱟᱦᱟᱸᱭ ᱢᱤᱫᱴᱤᱡ ᱯᱷᱳᱱ ᱛᱟᱦᱮᱸ ᱞᱮᱱ ᱛᱟᱭᱟ ᱦᱩᱰᱤᱧᱟᱜ, ᱚᱱᱟ ᱫᱚᱢ ᱵᱟᱲᱟᱭᱟ ᱥᱮ ᱵᱟᱝ? ᱟᱫᱚᱧ ᱢᱮᱱᱫᱟ, ᱚᱱᱟ ᱫᱚ ᱵᱟᱹᱧ ᱵᱟᱲᱟᱭᱟ᱾ ᱢᱮᱱᱮᱫᱼᱟ ᱠᱚ ᱡᱚᱠᱷᱚᱱ ᱜᱮ ᱪᱷᱟᱫᱽ ᱠᱚᱨᱮ ᱞᱩᱜᱽᱲᱤ ᱛᱟᱥᱮ ᱨᱟᱠᱟᱵ ᱠᱟᱱ ᱛᱟᱦᱮᱸ, ᱯᱷᱳᱱᱮᱫ ᱛᱟᱦᱮᱸᱫ ᱛᱚ ᱟᱞᱮ ᱧᱮᱞᱛᱮ ᱩᱠᱩᱭᱮᱫ ᱛᱟᱦᱮᱸᱫ᱾ ᱚᱱᱟ ᱫᱚ ᱩᱱᱠᱩᱣᱟᱜ ᱢᱮᱱ, ᱢᱟᱱᱮ ᱤᱧ ᱫᱚ ᱵᱟᱹᱧ ᱵᱟᱲᱟᱭᱟ᱾ ᱢᱟᱱᱮ ᱤᱧ ᱢᱟᱛᱚ 8 ᱵᱟᱡᱮ ᱰᱤᱭᱩᱴᱤᱧ ᱦᱤᱡᱩᱜᱼᱟ, ᱥᱮᱭ ᱟᱨ ᱧᱤᱫᱟᱹ ᱦᱚᱸ 8-9 ᱵᱟᱡᱮᱧ ᱪᱟᱞᱟᱜᱼᱟ᱾ ᱟᱨ ᱚᱱᱟ ᱛᱤᱠᱤᱱ ᱵᱮᱲᱟ ᱨᱮᱭᱟᱜ ᱡᱚᱢ ᱦᱚᱸᱧ ᱟᱹᱜᱩ ᱛᱚᱨᱟᱭᱟ ᱴᱤᱯᱤᱱ ᱨᱮ᱾ ᱟᱫᱚ ᱚᱱᱟ ᱠᱟᱹᱭᱛᱮ ᱢᱟᱱᱮ ᱟᱨ ᱚᱱᱠᱟ ᱥᱚᱱᱫᱮᱦᱚ ᱛᱚ ᱵᱟᱝ᱾ ᱟᱨ ᱱᱚᱝᱠᱟ ᱟᱪᱟᱱᱚᱠ ᱜᱮ ᱞᱟᱹᱭ ᱦᱚᱸ ᱵᱟᱝ, ᱪᱮᱫ ᱦᱚᱸ ᱵᱟᱝ᱾ ᱟᱫᱚ ᱚᱱᱮ ᱚᱱᱟᱜᱮ ᱠᱟᱹᱴᱤᱡ ᱴᱮᱱᱥᱮᱱ ᱨᱮ ᱢᱮᱱᱟᱹᱧᱟ, ᱚᱱᱟ ᱠᱟᱹᱭᱛᱮ ᱚᱱᱟ ᱯᱷᱮᱥᱵᱩᱠ ᱠᱚᱨᱮ ᱦᱚᱸ ᱜᱚᱴᱟᱭ ᱟᱲᱟᱜ ᱵᱟᱲᱟ ᱦᱩᱭ ᱟᱠᱟᱱ ᱜᱮᱭᱟ᱾ ᱱᱤᱛᱚᱜ ᱫᱷᱟᱹᱵᱤᱡ ᱠᱳᱱᱳ ᱨᱮᱥᱯᱚᱱᱥ ᱵᱟᱝ ᱦᱮᱡ ᱟᱠᱟᱱᱟ᱾ ᱛᱷᱟᱱᱟ ᱵᱟᱞᱟ ᱠᱷᱚᱡ ᱦᱚᱸ ᱠᱳᱱᱳ ᱨᱮᱥᱯᱚᱱᱥ ᱵᱟᱝ ᱠᱚ ᱮᱢ ᱟᱠᱟᱫᱤᱧᱟ ᱱᱚᱰᱮ ᱦᱚᱸ᱾ ᱟᱫᱚ ᱦᱟᱸᱰᱮ ᱡᱟᱦᱟᱸ ᱟᱞᱮᱭᱟᱜ ᱟᱲᱥᱟ ᱛᱷᱟᱱᱟ, ᱚᱸᱰᱮ ᱦᱚᱸᱧ ᱯᱷᱳᱱ ᱞᱟᱜᱼᱟ, ᱢᱮᱱᱮᱫ ᱟᱹᱧ ᱪᱮᱫ ᱞᱮᱠᱟ ᱱᱚᱣᱟ ᱠᱚᱢᱯᱞᱮᱱ ᱛᱮᱜᱮ ᱦᱩᱭᱩᱜᱼᱟ ᱥᱮ ᱚᱸᱰᱮ ᱦᱚᱸ ᱠᱚᱢᱯᱞᱮᱱ ᱦᱩᱭᱩᱜᱼᱟ? ᱟᱫᱚ ᱠᱚ ᱞᱟᱹᱭᱮᱫᱼᱟ ᱡᱮ ᱵᱟᱝ, ᱠᱟᱹᱴᱤᱡ ᱜᱟᱱ ᱦᱮᱡ ᱠᱟᱛᱮ ᱡᱩᱫᱤᱢ ᱡᱟᱱᱠᱟᱨᱤ ᱟᱞᱮ ᱠᱮᱭᱟ ᱮᱱᱠᱷᱟᱱ ᱵᱷᱟᱹᱞᱤ ᱠᱚᱜ ᱜᱮᱭᱟ, FIR ᱠᱟᱫᱟ ᱚᱱᱟ ᱛᱮᱦᱚᱸ ᱦᱩᱭᱩᱜ ᱜᱮᱭᱟ᱾ ᱟᱨ ᱢᱮᱱᱮᱫᱼᱟ ᱠᱚ ᱡᱩᱫᱤ ᱠᱟᱹᱴᱤᱡ ᱜᱟᱱ ᱱᱤᱡᱮ ᱦᱮᱡ ᱠᱟᱛᱮ ᱮᱢ ᱡᱟᱱᱠᱟᱨᱤ ᱟᱞᱮ ᱠᱮᱭᱟ᱾ ᱟᱫᱚ ᱤᱧ ᱵᱟᱵᱟᱧ ᱢᱮᱛᱟᱭ ᱠᱟᱱᱟ, ᱛᱟᱦᱞᱮ ᱮᱱᱠᱷᱟᱡ ᱪᱟᱞᱟᱜ ᱢᱮ ᱚᱸᱰᱮ, ᱠᱟᱹᱴᱤᱡ ᱡᱟᱱᱠᱟᱨᱤ ᱮᱢᱟ ᱠᱚ ᱢᱮ᱾ ᱟᱫᱚ ᱩᱱᱤ ᱦᱚᱸ ᱮᱠᱞᱟ ᱚᱲᱟᱜ ᱨᱮ ᱢᱮᱱᱟᱭᱟ ᱱᱤᱛᱚᱜ, ᱟᱨ ᱚᱠᱚᱭ ᱦᱚᱸ ᱵᱟᱹᱱᱩᱜ ᱠᱚᱣᱟ᱾ ᱟᱫᱚ ᱚᱱᱟ ᱠᱟᱭᱛᱮ ᱢᱮᱱᱮᱫᱼᱟᱭ, ᱦᱮᱸ ᱛᱚ ᱜᱟᱯᱟ ᱥᱮᱫ ᱤᱧ ᱪᱟᱞᱟᱜᱼᱟ ᱱᱟ᱾ ᱟᱫᱚ ᱤᱧᱟᱹᱜ ᱢᱚᱱᱮ ᱫᱚ ᱵᱟᱝ ᱟᱯᱱᱟᱨᱚᱜ ᱠᱟᱱᱟ, ᱚᱱᱟ ᱠᱟᱭᱛᱮ ᱦᱚᱞᱟ ᱠᱷᱚᱡ ᱞᱤᱧ ᱯᱷᱳᱱ ᱟᱵᱮᱱ ᱠᱟᱱᱟ ᱟᱵᱮᱱ ᱦᱚᱸ, ᱡᱮ ᱱᱚᱝᱠᱟ ᱚᱱᱠᱟ ᱵᱮᱯᱟᱨ ᱠᱟᱹᱴᱤᱡ ᱜᱟᱱ, ᱢᱟᱱᱮ ᱮᱠᱮᱵᱟᱨᱮ, ᱪᱮᱫᱟᱜ ᱥᱮ ᱜᱤᱫᱽᱨᱟᱹ ᱦᱚᱸ ᱥᱟᱶᱛᱮ ᱢᱮᱱᱟᱜ ᱠᱟᱫᱮᱭᱟ᱾ ᱥᱟᱶᱛᱮ ᱢᱮᱱᱟᱭᱟ᱾ ᱟᱨ ᱪᱮᱫᱟᱜ ᱟᱹᱞᱤᱧ ᱫᱚ ᱱᱚᱣᱟ ᱠᱟᱹᱴᱤᱡ ᱠᱚᱥᱴᱚ ᱞᱤᱧ ᱟᱹᱭᱠᱟᱹᱣᱮᱫᱼᱟ, ᱢᱟᱱᱮ ᱡᱟᱣ ᱜᱮᱞᱤᱧ ᱪᱟᱞᱟᱜ ᱠᱟᱱ ᱛᱟᱦᱮᱸᱫ ᱥᱮ, ᱥᱤᱢ ᱛᱟᱨᱟ, ᱢᱟᱱᱮ ᱵᱮᱞ ᱞᱤᱧ ᱵᱟᱡᱟᱣᱮᱫ ᱛᱟᱦᱮᱸᱫ ᱠᱷᱟᱡ ᱜᱮ ᱜᱤᱫᱽᱨᱟᱹ ᱧᱤᱨ ᱚᱰᱚᱠᱚᱜ ᱠᱟᱱ ᱛᱟᱦᱮᱸᱫ, ᱪᱮᱫ ᱟᱹᱜᱩ ᱠᱮᱜᱼᱟ, ᱪᱮᱫ ᱟᱹᱜᱩ ᱠᱮᱜᱼᱟ᱾ ᱚᱱᱮ ᱚᱱᱟ ᱠᱚ ᱪᱤᱱᱛᱟᱹ ᱵᱷᱟᱵᱽᱱᱟ ᱦᱤᱡᱩᱜ ᱠᱟᱱᱟ, ᱢᱟᱱᱮ ᱟᱨᱚ ᱮᱴᱟᱜ ᱨᱚᱠᱚᱢ, ᱢᱟᱱᱮ ᱢᱚᱱᱮ ᱡᱤᱣᱤ ᱵᱟᱹᱞᱤᱧ ᱥᱟᱢᱵᱲᱟᱣ ᱫᱟᱲᱮᱭᱟᱜ ᱠᱟᱱᱟ᱾ ᱮᱠᱮᱵᱟᱨᱮ᱾ ᱮᱱᱠᱷᱟᱱ ᱫᱚ ᱦᱚᱸᱜᱼᱚᱭ ᱡᱟᱦᱟᱸ ᱞᱮᱠᱟ ᱦᱟᱸᱜ ᱥᱠᱨᱤᱱ ᱨᱮ ᱪᱤᱛᱟᱹᱨ ᱯᱮ ᱧᱮᱞ ᱮᱫᱟ ᱦᱟᱸᱜ, ᱡᱟᱦᱟᱸ ᱫᱚ ᱜᱤᱫᱽᱨᱟᱹ ᱟᱭᱳ ᱚᱱᱟ ᱥᱟᱶᱛᱮ ᱜᱤᱫᱽᱨᱟᱹ ᱦᱟᱸᱜ ᱪᱤᱛᱟᱹᱨ ᱯᱮ ᱧᱮᱞ ᱮᱫᱟ᱾ ᱱᱩᱠᱤᱱ ᱜᱤᱫᱽᱨᱟᱹ ᱡᱩᱫᱤ ᱡᱟᱦᱟᱸ ᱨᱮᱯᱮ ᱧᱟᱢ ᱠᱤᱱᱟ, ᱮᱱᱠᱷᱟᱱ ᱫᱚ ᱱᱚᱣᱟ ᱡᱟᱦᱟᱸ ᱠᱚᱱᱴᱟᱠᱴ ᱱᱟᱢᱵᱟᱨ ᱢᱮᱱᱟᱜᱼᱟ ᱜᱚᱝᱠᱮᱭᱟᱜ, ᱱᱚᱣᱟ ᱠᱚᱱᱴᱟᱠᱴ ᱱᱟᱢᱵᱟᱨ ᱛᱮ ᱱᱤᱦᱟᱹᱛ ᱯᱮ ᱠᱚᱱᱴᱟᱠᱴᱟ᱾ ᱚᱱᱟ ᱥᱟᱶᱛᱮ ᱡᱟᱦᱟᱸ ᱞᱮᱠᱟ ᱡᱟᱦᱟᱸᱭ ᱯᱮ ᱧᱟᱢ ᱠᱤᱱᱟ, ᱚᱱᱟ ᱞᱟᱹᱜᱤᱫ ᱛᱮ ᱡᱟᱦᱟᱸᱭ ᱦᱟᱸᱜ ᱥᱤᱨᱯᱟᱹ ᱞᱮᱠᱟ ᱥᱮ ᱟᱯᱮ ᱠᱚ ᱜᱚᱲᱚ ᱯᱮ ᱮᱢᱟᱫ ᱫᱮᱭᱟ, ᱚᱱᱟ ᱞᱟᱹᱜᱤᱫ ᱛᱮ ᱡᱟᱦᱟᱸ ᱜᱚᱲᱚ ᱥᱚᱯᱚᱦᱚᱫ ᱦᱚᱸᱭ ᱮᱢᱟ ᱯᱮᱭᱟ, ᱱᱚᱝᱠᱟᱱᱟᱜ ᱦᱚᱸᱭ ᱢᱮᱱ ᱟᱠᱟᱫᱟᱭ᱾ ᱪᱮᱫ ᱮᱢ ᱢᱮᱱᱟ ᱢᱩᱪᱟᱹᱫ ᱨᱮ ᱫᱤᱥᱚᱢ ᱦᱚᱲ ᱠᱚ ᱪᱮᱫ ᱢᱮᱥᱮᱡᱽ ᱮᱢ ᱥᱚᱫᱚᱨ ᱟᱠᱚᱣᱟ? ᱱᱤᱭᱟᱹᱜᱤᱧ ᱞᱟᱹᱭ ᱟᱠᱚᱣᱟ, ᱢᱟᱱᱮ ᱡᱟᱦᱟᱸᱭ ᱜᱮ ᱡᱟᱦᱟᱸ ᱨᱮᱯᱮ ᱧᱟᱢ ᱠᱤᱱᱟ, ᱠᱷᱟᱹᱞᱤ ᱤᱧ ᱫᱚ ᱠᱷᱚᱵᱚᱨ ᱛᱮ ᱞᱟᱹᱭᱟᱹᱧ ᱯᱮ᱾ ᱡᱟᱦᱟᱸᱧ ᱮᱢ ᱟᱠᱟᱜᱼᱟ, ᱚᱱᱟ 50,000 ᱢᱟᱛᱚ ᱦᱮᱸ ᱜᱮ, ᱵᱟᱹᱠᱤ ᱡᱟᱦᱟᱸ ᱛᱤᱱᱟᱹᱜ ᱩᱱᱠᱤᱱ ᱟᱹᱜᱩ ᱨᱮ ᱠᱷᱚᱨᱪᱟ ᱞᱟᱜᱟᱜᱼᱟ, ᱚᱱᱟ ᱠᱚ ᱡᱚᱛᱚᱧ ᱮᱢᱚᱜᱼᱟ᱾ ᱠᱷᱟᱹᱞᱤ ᱡᱚᱛᱚ ᱦᱚᱲ ᱴᱷᱮᱱ ᱱᱮᱦᱚᱨᱚᱜ ᱠᱟᱱᱟ᱾ ᱢᱟᱱᱮ ᱢᱤᱫᱴᱟᱝ ᱜᱤᱫᱽᱨᱟᱹ, 2 ᱵᱚᱪᱷᱚᱨᱤᱡ ᱜᱤᱫᱽᱨᱟᱹ, ᱟᱨ ᱱᱤᱛᱚᱜ ᱪᱮᱫ ᱞᱮᱠᱟ ᱤᱧ ᱯᱚᱨᱤᱥᱛᱷᱤᱛᱤ ᱨᱮ ᱢᱮᱱᱟᱧᱟ, ᱚᱱᱟ ᱤᱧ ᱵᱩᱡᱽ ᱫᱟᱲᱮᱭᱟᱜ ᱠᱟᱱᱟ᱾ ᱢᱟᱱᱮ ᱚᱠᱚᱭ ᱦᱚᱸ ᱞᱟᱹᱭᱛᱮ ᱵᱟᱹᱧ ᱵᱩᱡᱷᱟᱹᱣ ᱫᱟᱲᱮᱭᱟᱯᱮ ᱠᱟᱱᱟ᱾ ᱮᱠᱮᱵᱟᱨᱮ᱾ ᱮᱱᱠᱷᱟᱱ ᱠᱟᱹᱴᱤᱡ ᱮᱰᱨᱮᱥ ᱞᱟᱹᱭ ᱟᱠᱚᱢ ᱡᱮ ᱚᱠᱟ ᱚᱠᱟ ᱵᱷᱤᱛᱤᱨ ᱢᱚᱫᱽᱫᱷᱮ ᱨᱮ ᱩᱱᱠᱤᱱ ᱠᱤᱱ ᱛᱟᱦᱮᱸ ᱫᱟᱲᱮᱭᱟᱜᱼᱟ ᱠᱤᱱ, ᱟᱢᱟᱜ ᱥᱚᱱᱫᱮᱦᱚᱡᱚᱱᱚᱠ? ᱢᱟᱱᱮ ᱥᱚᱱᱫᱮᱦᱚᱡᱚᱱᱚᱠ ᱫᱚ ᱚᱱᱠᱟ ᱛᱚ ᱵᱟᱝ, ᱢᱟᱱᱮ ᱡᱟᱴᱩᱠᱩ ᱩᱱᱟᱹᱜ ᱫᱤᱱ ᱞᱮ ᱛᱟᱦᱮᱸᱭᱮᱱᱟ ᱵᱮᱝᱜᱟᱞᱳᱨ ᱨᱮ, ᱦᱮᱸ, ᱜᱤᱫᱽᱨᱟᱹ ᱦᱚᱸ ᱵᱮᱝᱜᱟᱞᱳᱨ ᱨᱮᱜᱮ ᱦᱩᱭ ᱟᱠᱟᱱ ᱛᱤᱧᱟᱹ᱾ ᱦᱮᱸ, ᱢᱟᱱᱮ ᱵᱮᱝᱜᱟᱞᱳᱨ ᱠᱷᱚᱡ ᱜᱮ ᱢᱟᱱᱮ ᱚᱱᱠᱟ ᱰᱮᱞᱤᱵᱷᱟᱨᱤ ᱫᱚ ᱦᱩᱭ ᱟᱠᱟᱱᱟ ᱟᱵᱚ ᱯᱩᱨᱩᱞᱤᱭᱟᱹ ᱨᱮᱜᱮ᱾ ᱮᱱᱠᱷᱟᱱ ᱱᱚᱰᱮ ᱜᱮ ᱩᱱᱟᱹᱜ ᱫᱤᱱ ᱠᱷᱚᱡ ᱞᱮ ᱛᱟᱦᱮᱸ ᱟᱠᱟᱱᱟ, ᱟᱨ ᱜᱤᱫᱽᱨᱟᱹ ᱦᱩᱭ ᱯᱚᱨᱮ ᱦᱚᱸ ᱱᱚᱰᱮ ᱜᱮᱞᱮ ᱦᱮᱡ ᱟᱠᱟᱱᱟ᱾ ᱟᱫᱚ ᱮᱱᱠᱷᱟᱱ ᱱᱤᱝᱠᱟᱹ ᱢᱟᱱᱮ ᱥᱚᱱᱫᱮᱦᱚᱡᱚᱱᱚᱠ ᱫᱚ, ᱢᱟᱱᱮ ᱤᱱᱠᱟᱹ ᱫᱚ ᱠᱚᱱᱯᱷᱟᱨᱢ ᱫᱚ ᱵᱟᱹᱧ ᱞᱟᱹᱭ ᱫᱟᱲᱮᱭᱟᱜ ᱠᱟᱱᱟ᱾ ᱦᱚᱭᱛᱳ ᱟᱡᱚᱫᱤᱭᱟᱹ, ᱟᱭᱟᱜ ᱵᱟᱵᱟ ᱚᱲᱟᱜ ᱫᱚ ᱟᱡᱚᱫᱤᱭᱟᱹ ᱵᱩᱨᱩ ᱨᱟᱸᱜᱟ᱾ ᱦᱮᱸ, ᱟᱡ ᱵᱟᱵᱟ ᱛᱟᱹᱠᱤᱱ ᱫᱚᱠᱤᱱ ᱛᱟᱦᱮᱱᱟ ᱵᱷᱟᱫᱩᱰᱤ ᱨᱮ, ᱱᱚᱣᱟ ᱪᱟᱱᱰᱤᱞ ᱵᱷᱟᱫᱩᱰᱤ ᱨᱮ᱾ ᱛᱚ ᱩᱱᱠᱤᱱ ᱦᱚᱸ ᱯᱷᱳᱱ ᱦᱩᱭᱱᱟ, ᱩᱱᱠᱤᱱ ᱦᱚᱸᱠᱤᱱ ᱢᱮᱱᱮᱫᱼᱟ ᱵᱟᱝ, ᱵᱟᱭ ᱦᱮᱡ ᱟᱠᱟᱱᱟ᱾ ᱦᱟᱸᱰᱮ ᱨᱟᱸᱜᱟ ᱨᱮ ᱟᱡ ᱦᱚᱯᱚᱱ ᱵᱟᱨᱤᱡ ᱠᱚᱲᱟ ᱜᱤᱫᱽᱨᱟᱹ ᱱᱚᱰᱮ ᱜᱮ ᱢᱮᱱᱟᱭᱟ, ᱩᱱᱤ ᱦᱚᱸ ᱯᱷᱳᱱ ᱦᱚᱪᱚ ᱠᱮᱜᱼᱟᱹᱧ, ᱢᱮᱛᱟᱭ ᱠᱟᱹᱱᱟᱹᱧ ᱢᱟᱥᱮ ᱯᱟᱥᱮᱡ ᱫᱚ ᱨᱟᱸᱜᱟ ᱠᱤᱱ ᱪᱟᱞᱟᱣ ᱟᱠᱟᱱ᱾ ᱢᱮᱱᱮᱫᱼᱟ, ᱩᱱᱤ ᱦᱚᱸᱭ ᱢᱮᱱᱮᱫᱼᱟ ᱵᱟᱝ, ᱢᱮᱱᱟ ᱚᱸᱰᱮ ᱦᱚᱸ ᱵᱟᱹᱠᱤᱱ ᱥᱮᱱ ᱟᱠᱟᱱᱟ᱾ ᱟᱨ ᱡᱮ ᱦᱤᱞᱳᱜ ᱠᱤᱱ ᱚᱰᱚᱠ ᱠᱟᱱᱟ ᱥᱮ, ᱢᱟᱱᱮ ᱨᱚᱵᱤᱵᱟᱨ 7 ᱵᱟᱡᱮ, ᱤᱱᱟᱹ ᱦᱤᱞᱳᱜ ᱠᱷᱚᱡ ᱜᱮ, ᱤᱱᱟᱹ ᱦᱤᱞᱳᱜ ᱜᱮ ᱴᱨᱮᱱ ᱛᱟᱦᱮᱸ ᱞᱮᱱᱟ ᱱᱚᱰᱮ ᱠᱷᱚᱱ, ᱢᱟᱱᱮ ᱱᱚᱣᱟ ᱡᱚᱥᱢᱚᱱᱯᱩᱨ ᱠᱷᱚᱡ ᱴᱟᱴᱟ᱾ ᱮᱠᱟᱞ, ᱮᱠᱟᱞ, ᱮᱠᱟᱞ᱾ ᱪᱚᱞᱚ, ᱱᱚᱣᱟᱴᱟᱜ ᱜᱤᱧ ᱱᱮᱦᱚᱨᱚᱜᱼᱟ ᱥᱟᱱᱟᱢ ᱠᱚᱴᱷᱮᱱ, ᱛᱤᱥ ᱦᱚᱸ ᱤᱧ ᱵᱟᱹᱧ ᱱᱮᱦᱚᱨᱚᱜ ᱜᱮᱭᱟ ᱥᱮ ᱱᱚᱝᱠᱟᱱᱟᱜ ᱵᱷᱤᱰᱤᱭᱳ ᱠᱚ ᱟᱹᱰᱤ ᱠᱚᱢᱤᱧ ᱛᱮᱭᱟᱨᱟ ᱥᱤᱨᱤᱭᱟᱥ ᱴᱚᱯᱤᱠ ᱵᱟᱠᱷᱟᱱ ᱫᱚ᱾ ᱛᱚ ᱥᱟᱱᱟᱢ ᱠᱚᱴᱷᱮᱱ ᱜᱮ ᱱᱚᱣᱟᱧ ᱱᱮᱦᱚᱨᱚᱜᱼᱟ, ᱡᱮ ᱡᱟᱹᱥᱛᱤ ᱠᱷᱚᱱ ᱡᱟᱹᱥᱛᱤ ᱱᱚᱣᱟ ᱵᱷᱤᱰᱤᱭᱳ ᱥᱮᱭᱟᱨ ᱛᱟᱵᱚᱱ ᱠᱟᱱᱟ, ᱡᱟᱦᱟᱸ ᱪᱤᱛᱟᱹᱨ ᱚᱱᱟ ᱡᱟᱹᱥᱛᱤ ᱠᱷᱚᱱᱟᱜ ᱡᱟᱹᱥᱛᱤ ᱥᱮᱭᱟᱨ ᱛᱟᱵᱚᱱ ᱯᱮ, ᱡᱟᱦᱟᱸ ᱫᱟᱨᱟᱭ ᱛᱮ ᱥᱟᱱᱟᱢ ᱠᱚᱴᱷᱮᱱ ᱠᱷᱚᱵᱚᱨ ᱠᱚ ᱥᱮᱴᱮᱨᱚᱜ ᱢᱟ, ᱥᱟᱱᱟᱢ ᱠᱚᱠᱚ ᱵᱟᱲᱟᱭ ᱫᱟᱲᱮᱭᱟᱜ ᱢᱟ᱾ ᱟᱨ ᱱᱩᱭ ᱡᱟᱦᱟᱸᱭ ᱟᱭᱳ ᱥᱟᱶᱛᱮ ᱜᱤᱫᱽᱨᱟᱹ ᱠᱤᱱ ᱟᱫ ᱟᱠᱟᱱᱟ ᱠᱤᱱ, ᱩᱱᱠᱤᱱ ᱟᱹᱠᱤᱱᱟᱜ ᱚᱲᱟᱜ ᱛᱮᱠᱤᱱ ᱥᱮᱴᱮᱨ ᱫᱟᱲᱮᱭᱟᱜ ᱢᱟ, ᱱᱚᱣᱟᱴᱟᱜ ᱜᱤᱧ ᱱᱮᱦᱚᱨᱚᱜᱼᱟ᱾ ᱢᱟ ᱮᱱᱠᱷᱟᱱ ᱡᱟᱹᱥᱛᱤ ᱠᱷᱚᱱᱟᱜ ᱡᱟᱹᱥᱛᱤ ᱥᱮᱭᱟᱨ ᱯᱮ, ᱱᱩᱱᱟᱹᱜ ᱜᱤᱧ ᱢᱮᱱᱟ᱾ ᱮᱱᱠᱷᱟᱱ ᱫᱟᱫᱟ, ᱟᱢ ᱦᱚᱸ ᱱᱚᱣᱟᱧ ᱟᱥᱚᱜᱼᱟ ᱡᱮ ᱞᱚᱜᱚᱱ ᱥᱟᱺᱦᱤᱡ ᱜᱮᱢ ᱧᱟᱢ ᱠᱤᱱ ᱢᱟ, ᱠᱷᱚᱵᱚᱨ ᱠᱚ ᱥᱮᱴᱮᱨᱚᱜ ᱢᱟ, ᱱᱚᱣᱟᱴᱟᱜ ᱜᱮ ᱟᱥᱤᱧ ᱫᱚᱦᱚᱭᱟ᱾ ᱦᱮᱸ, ᱱᱚᱣᱟ ᱜᱮ ᱡᱚᱛᱚ ᱦᱚᱲ ᱴᱷᱮᱱ ᱜᱮ ᱡᱚᱦᱟᱨ᱾